ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱚᱡᱚᱭ ᱜᱟᱰᱟ ᱰᱷᱤᱯ ᱠᱟᱹᱦᱱᱤ ᱨᱮᱭᱟᱜ ᱥᱟᱨ ᱠᱟᱛᱷᱟ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱚᱡᱚᱭ ᱜᱟᱰᱟ ᱰᱷᱤᱯ ᱠᱟᱹᱦᱱᱤ ᱨᱮᱭᱟᱜ ᱥᱟᱨ ᱠᱟᱛᱷᱟ ᱚᱞ ᱢᱮ᱾ ᱛᱮᱞᱟ, ᱱᱚᱣᱟ ᱫᱚ ᱢᱤᱫ ᱡᱩᱰᱟᱹᱥᱤ ᱠᱟᱹᱦᱱᱤ ᱟᱨ ᱵᱟᱝ ᱜᱟᱢ ᱠᱟᱹᱦᱱᱤ ᱠᱟᱱᱟ᱾ 1994 ᱥᱟᱞ ᱨᱮ ᱱᱚᱣᱟ ᱯᱟᱨᱥᱟᱞᱚᱜ ᱚᱠᱛᱮ ᱨᱮ ᱚᱱᱚᱨᱚᱢ ᱥᱟᱸᱫᱮᱥ ᱮᱢ ᱡᱮᱠᱷᱟᱡ ᱢᱟᱱᱚᱛᱟᱱ ᱱᱤᱨᱢᱚᱞ ᱵᱤ ᱠᱮ ᱥᱚᱨᱮᱱ ᱜᱚᱢᱠᱮ ᱢᱮᱱ ᱟᱠᱟᱫᱟᱭ ᱱᱚᱣᱟ ᱫᱚ 1946 ᱥᱟᱞ ᱨᱮ ᱚᱞᱟᱜ ᱠᱟᱱᱟ ᱢᱮᱱᱛᱮ᱾ ᱛᱚᱵᱮ ᱠᱟᱹᱦᱱᱤ ᱨᱤᱱ ᱪᱩᱨᱤᱛ ᱠᱚ ᱧᱮᱞ ᱞᱮᱠᱚ ᱠᱷᱟᱱ ᱩᱱᱟᱹᱜ ᱢᱟᱨᱮᱭᱟᱜ ᱞᱮᱠᱟ ᱫᱚ ᱵᱟᱭ ᱵᱩᱡᱷᱟᱹᱣᱚᱜᱼᱟ᱾ ᱠᱟᱹᱦᱱᱤ ᱨᱮ ᱢᱮᱱᱟᱭ ᱢᱤᱫ ᱥᱤᱨᱟᱹ ᱠᱩᱲᱤ ᱵᱟᱦᱟ ᱫᱚ ᱚᱞᱚᱜ ᱯᱟᱲᱦᱟᱣ ᱠᱟᱛᱮ ᱥᱠᱩᱞ ᱨᱮ ᱢᱟᱪᱮᱛᱟᱹᱱᱤ ᱠᱟᱹᱢᱤ ᱠᱟᱹᱢᱤ ᱟᱠᱟᱫᱟ᱾ 1946 ᱥᱟᱞ ᱨᱮᱵᱚ ᱵᱮᱸᱜᱮᱫᱟᱜ ᱠᱷᱟᱱ ᱟᱵᱚᱨᱤᱱ ᱠᱩᱲᱤ ᱫᱚ ᱚᱱᱟ ᱴᱷᱟᱶ ᱨᱮ ᱵᱟᱠᱚ ᱥᱮᱴᱮᱨ ᱞᱮᱱᱟ᱾ ᱛᱚᱵᱮ ᱠᱷᱨᱤᱥᱪᱟᱱ ᱫᱷᱚᱨᱚᱢ ᱦᱟᱛᱟᱣ ᱟᱠᱟᱫ ᱥᱟᱱᱛᱟᱲ ᱫᱚ ᱩᱱ ᱚᱠᱛᱚ ᱛᱮ ᱚᱱᱠᱟᱱ ᱚᱦᱚᱫᱟ ᱫᱚᱠᱚ ᱦᱟᱹᱥᱤᱞ ᱞᱮᱫ ᱜᱮᱪᱚ᱾ ᱚᱱᱚᱞᱤᱭᱟᱹ ᱱᱮᱛᱷᱞᱤᱭᱚᱱ ᱦᱚᱸ ᱱᱟᱨᱟᱭᱚᱱᱯᱩᱨ ᱢᱤᱥᱚᱱ ᱨᱮᱜᱮ ᱡᱟᱱᱟᱢ ᱞᱮᱱᱟᱭ᱾ ᱟᱨ ᱯᱟᱞᱮ ᱠᱷᱨᱤᱥᱪᱟᱱ ᱟᱠᱟᱱ ᱥᱟᱱᱛᱟᱲ ᱠᱩᱲᱤ ᱠᱚᱫᱚ ᱩᱱ ᱚᱠᱛᱚ ᱠᱷᱚᱱ ᱜᱮ ᱥᱤᱠᱷᱱᱟᱹᱛ ᱠᱚ ᱧᱟᱢ ᱞᱮᱫᱟ᱾ ᱠᱟᱹᱦᱱᱤ ᱫᱚ ᱥᱟᱱᱛᱟᱲ ᱥᱟᱶᱛᱟ ᱨᱮᱭᱟᱜ ᱥᱩᱢᱩᱝ ᱢᱮᱱᱛᱮ ᱫᱚ ᱵᱟᱭ ᱢᱮᱱᱚᱜᱚᱜᱼᱟ᱾ ᱠᱷᱨᱤᱥᱪᱟᱱ ᱫᱷᱚᱨᱚᱢ ᱦᱟᱛᱟᱣ ᱟᱠᱟᱫ ᱥᱟᱱᱛᱟᱲ ᱠᱚᱣᱟᱜ ᱠᱟᱱᱟ ᱢᱮᱱ ᱞᱮᱠᱷᱟᱱ ᱦᱚᱸ ᱵᱟᱭ ᱵᱟᱹᱲᱤᱡᱚᱜᱼᱟ᱾ ᱫᱟᱹᱭᱠᱟᱹ ᱞᱮᱠᱟᱛᱮ ᱯᱚᱛᱚᱵ ᱨᱤᱱ ᱟᱨᱦᱚᱸ ᱢᱤᱫ ᱥᱤᱨᱟᱹ ᱠᱩᱲᱤᱭᱟᱜ ᱵᱟᱯᱞᱟ ᱨᱮ ᱵᱟᱹᱨᱭᱟᱹᱛ ᱠᱚ ᱥᱮᱱ ᱟᱠᱟᱱᱟ 12-13 ᱦᱚᱲ ᱥᱩᱢᱩᱝ᱾ ᱟᱹᱛᱩ ᱥᱟᱹᱜᱟᱹᱭ ᱛᱮ ᱥᱟᱱᱛᱟᱲ ᱠᱚᱣᱟᱜ ᱫᱚ ᱵᱟᱯᱞᱟ ᱡᱷᱚᱛᱚ ᱦᱚᱲᱟᱜ ᱠᱟᱱᱟ, ᱢᱮᱱᱠᱷᱟᱱ ᱚᱱᱟ ᱟᱹᱛᱩ ᱨᱤᱱ ᱦᱚᱲ ᱠᱟᱛᱮ ᱨᱟᱭᱥᱮᱱ ᱮ ᱠᱷᱚᱡᱽ ᱠᱟᱱᱟ ᱱᱮᱣᱛᱟ᱾ ᱚᱱᱟ ᱵᱟᱯᱞᱟ ᱨᱮ ᱵᱟᱹᱦᱩ ᱠᱩᱲᱤ ᱟᱠᱟᱱ ᱢᱟᱭᱱᱚᱣᱟᱜ ᱥᱟᱡᱽ ᱨᱮ ᱥᱟᱥᱟᱝ ᱞᱩᱜᱽᱲᱤ ᱪᱮ ᱥᱤᱸᱫᱩᱨ ᱥᱟᱹᱲᱤ ᱫᱚ ᱵᱟᱹᱱᱩᱜᱼᱟ᱾ ᱵᱤᱪᱠᱚᱢ ᱢᱮᱱᱟᱜᱼᱟ ᱢᱤᱫᱴᱮᱱ ᱥᱮᱨᱢᱟ ᱨᱚᱝ ᱨᱮᱭᱟᱝ ᱞᱩᱢᱟᱹᱝ ᱥᱟᱹᱲᱤ᱾ ᱵᱤᱫᱟᱹᱭ ᱡᱚᱠᱷᱟ ᱢᱤᱫ ᱥᱟ ᱟᱲᱮ ᱨᱮ ᱵᱟᱹᱨᱭᱟᱹᱛ ᱠᱚ ᱦᱟᱨᱢᱳᱱᱤᱭᱟᱢ, ᱵᱮᱦᱞᱟ, ᱠᱚᱨᱛᱟᱞ, ᱛᱤᱨᱭᱳ ᱟᱨ ᱠᱚᱯᱠᱩᱵᱤ ᱥᱟᱞᱟᱜ ᱠᱚ ᱥᱮᱨᱮᱧ ᱠᱟᱱ ᱛᱟᱦᱮᱸᱫ᱾ ᱟᱞᱮ ᱫᱚᱞᱮ ᱛᱟᱦᱮᱸ ᱠᱟᱱ ᱟᱯᱮ ᱫᱤᱥᱚᱢ ᱨᱮ, ᱱᱤᱛᱚᱜ ᱫᱚᱞᱮ ᱪᱟᱞᱟᱜ ᱠᱟᱱ ᱟᱞᱮ ᱫᱤᱥᱚᱢ ᱛᱮ᱾ ᱠᱚᱭ ᱡᱚᱝ ᱨᱮ, ᱠᱚᱭ ᱡᱚᱝ ᱨᱮ, ᱟᱯᱮ ᱠᱚᱭ ᱡᱚᱝ ᱨᱮ, ᱤᱥᱥᱚᱨ ᱴᱷᱮᱱ ᱠᱚᱭ ᱡᱚᱝ ᱨᱮ ᱫᱤᱥᱟᱹ ᱠᱟᱞᱮ ᱯᱮ᱾ ᱠᱟᱹᱦᱱᱤ ᱥᱮᱫ ᱵᱮᱸᱜᱮᱫ ᱞᱮᱠᱷᱟᱱ ᱚᱱᱟᱨᱮ ᱢᱮᱱᱟᱜᱼᱟ ᱢᱤᱞᱣᱟᱹ ᱫᱩᱞᱟᱹᱲ ᱨᱮᱭᱟᱜ ᱠᱤᱥᱟᱹ᱾ ᱱᱟᱦᱟᱜ ᱠᱟᱛᱷᱟ ᱛᱮ ᱢᱮᱱ ᱞᱮᱠᱷᱟᱱ ᱛᱨᱤᱠᱳᱱᱤᱭᱚ ᱯᱨᱮᱢ ᱚᱱᱟᱨᱮ ᱢᱮᱱᱟᱜᱼᱟ᱾ ᱥᱤᱨᱟᱹ ᱠᱚᱲᱟ ᱨᱟᱭᱥᱮᱱ ᱡᱤᱭᱚᱱ ᱨᱮ ᱵᱟᱨᱭᱟ ᱠᱩᱲᱤ ᱵᱟᱦᱟ ᱟᱨ ᱢᱟᱭᱱᱚ ᱠᱤᱱ ᱦᱮᱡ ᱟᱠᱟᱱᱟ᱾ ᱵᱟᱱᱟ ᱦᱚᱲᱮ ᱵᱮᱥ ᱟᱹᱠᱤᱱᱟ ᱨᱟᱭᱥᱮᱱ, ᱢᱮᱱᱠᱷᱟᱱ ᱱᱟᱪᱟᱨ ᱦᱟᱞᱟᱛ ᱡᱟᱞᱟ ᱢᱟᱭᱱᱚ ᱠᱚ ᱡᱟᱶᱟᱭ ᱟᱠᱟᱫᱮᱭᱟ ᱮᱴᱟᱜ ᱨᱮ᱾ ᱚᱱᱠᱟ ᱜᱮ ᱵᱟᱦᱟ ᱴᱩᱣᱟᱹᱨ ᱮᱱ ᱛᱟᱭᱚᱢᱮ ᱪᱟᱹᱠᱨᱤ ᱟᱠᱟᱫᱟ᱾ ᱢᱟᱲᱟᱝ ᱨᱟᱭᱥᱮᱱ ᱢᱟ ᱢᱮᱠᱮᱧᱚ ᱢᱤᱞᱚᱨ ᱠᱳᱢᱯᱟᱱᱤ ᱟᱨ ᱚᱱᱟ ᱛᱟᱭᱚᱢ ᱫᱚ ᱨᱮᱞ ᱵᱤᱵᱷᱟᱜᱽ ᱨᱮ ᱰᱟᱭᱵᱷᱟᱨ ᱟᱠᱟᱱᱟᱭ᱾ ᱢᱤᱫ ᱡᱚᱠᱷᱟ ᱨᱟᱭᱥᱮᱱ ᱵᱟᱦᱟ ᱴᱷᱮᱫ ᱟᱡᱟᱜ ᱥᱤᱯᱤᱵᱤᱞ ᱠᱟᱛᱷᱟᱭ ᱫᱚᱦᱚ ᱞᱮᱫᱟ, ᱢᱮᱱᱠᱷᱟᱱ ᱵᱟᱝ ᱮ ᱢᱮᱱ ᱞᱮᱫᱟ ᱟᱡ ᱥᱟᱶ ᱞᱟᱹᱜᱤᱫ ᱫᱚ᱾ ᱵᱟᱭ ᱵᱩᱡᱷᱟᱹᱣ ᱫᱟᱲᱮᱭᱟᱜ ᱛᱟᱦᱮᱸᱫ ᱨᱟᱭᱥᱮᱱ ᱚᱱᱟ ᱵᱟᱝ ᱵᱷᱤᱛᱨᱤ ᱨᱮᱭᱟᱜ ᱦᱚᱭ᱾ ᱛᱟᱭᱚᱢ ᱵᱤᱫᱟᱹᱞ ᱟᱹᱠᱤᱱᱟᱜ ᱥᱤᱯᱤᱵᱤᱞ ᱥᱟᱢᱜᱮᱭᱟᱠᱟᱱ ᱨᱮ ᱨᱟᱭᱥᱮᱱ ᱡᱤᱭᱚᱱ ᱛᱮ ᱟᱨᱦᱚᱸᱭ ᱦᱮᱡ ᱟᱠᱟᱱᱟ ᱢᱟᱭᱱᱚ᱾ ᱵᱟᱭ ᱜᱤᱫᱽᱨᱟᱹ ᱦᱟᱭ ᱟᱠᱟᱱ ᱛᱮ ᱦᱟᱱᱦᱟᱨ ᱛᱮᱫ ᱮ ᱥᱟᱢᱴᱟᱣ ᱟᱠᱟᱫᱮᱭᱟ᱾ ᱚᱱᱟᱛᱮ ᱠᱷᱚᱡ ᱟᱠᱟᱱᱟ ᱟᱡᱟᱜ ᱢᱟᱲᱟᱝ ᱛᱮᱭᱟᱜ ᱥᱤᱯᱤᱵᱤᱞ ᱛᱮ ᱨᱩᱣᱟᱹᱲ ᱨᱮᱭᱟᱝ᱾ ᱚᱱᱟᱨᱮ ᱨᱟᱭᱥᱮᱱ ᱵᱟᱭ ᱨᱟᱹᱡᱤ ᱫᱟᱲᱮᱭᱟᱫ ᱠᱷᱟᱱ ᱢᱤᱫᱴᱟᱝ ᱡᱟᱹᱯᱩᱫ ᱧᱤᱫᱟᱹ ᱨᱮ ᱨᱟᱭᱥᱮᱱ ᱡᱟᱦᱟᱸ ᱨᱮᱞ ᱜᱟᱹᱰᱤᱭᱮ ᱞᱟᱲᱟᱣᱮᱫ ᱛᱟᱦᱮᱸ, ᱚᱱᱟ ᱨᱮᱜᱮᱭ ᱠᱷᱟᱹᱛᱤ ᱟᱠᱟᱫ ᱛᱟᱭᱟ ᱡᱤᱭᱚᱱ᱾ ᱢᱮᱫ ᱥᱟᱢᱟᱝ ᱨᱮ ᱚᱱᱟ ᱧᱮᱞ ᱠᱟᱛᱮ ᱟᱡᱟᱨ ᱧᱟᱢ ᱟᱠᱟᱫᱮᱭᱟ ᱨᱟᱭᱥᱮᱱ᱾ ᱢᱤᱫ ᱪᱟᱸᱫᱚ ᱪᱷᱩᱴᱤ ᱠᱚ ᱮᱢ ᱟᱠᱟᱫᱮᱭᱟ ᱨᱩᱣᱟᱹ ᱵᱮᱥᱚᱜ ᱞᱟᱹᱜᱤᱫ᱾ ᱟᱡᱟᱜ ᱚᱱᱠᱟᱱ ᱚᱠᱛᱚ ᱨᱮ ᱵᱟᱦᱟ ᱦᱮᱡ ᱠᱟᱛᱮ ᱥᱮᱵᱟ ᱫᱩᱞᱟᱹᱲ ᱟᱠᱟᱫᱮᱭᱟ᱾ ᱵᱮᱥ ᱟᱠᱟᱱᱟᱭ ᱨᱟᱭᱥᱮᱱ, ᱢᱮᱱᱠᱷᱟᱱ ᱡᱟᱦᱟᱱᱟᱜ ᱟᱨᱟᱜᱟᱜ ᱧᱮᱞ ᱞᱮᱠᱷᱟᱱ ᱟᱡᱟᱜ ᱜᱟᱹᱰᱤ ᱥᱟᱢᱟᱝ ᱨᱮ ᱨᱮᱛᱮᱢ ᱞᱮᱱ ᱢᱟᱭᱱᱚᱦᱟᱜ ᱢᱟᱭᱟᱝ ᱮ ᱩᱭᱦᱟᱹᱨ ᱟᱨ ᱦᱟᱛᱟᱝ ᱛᱟᱭ ᱵᱟᱭ ᱠᱟᱹᱢᱤᱭᱟ᱾ ᱵᱮᱥ ᱧᱚᱜ ᱞᱮᱱ ᱨᱮ ᱢᱤᱫ ᱫᱤᱱ ᱵᱟᱦᱟ ᱥᱟᱶ ᱚᱡᱚᱭ ᱜᱟᱰᱟ ᱥᱮᱫ ᱫᱟᱬᱟᱱ ᱠᱤᱱ ᱥᱮᱱ ᱟᱠᱟᱱᱟ᱾ ᱩᱱᱨᱮ ᱞᱚᱵ ᱜᱮᱭ ᱧᱮᱞ ᱧᱟᱢ ᱟᱠᱟᱫ ᱵᱟᱦᱟ ᱫᱚ ᱡᱮᱜᱮᱫ ᱡᱚᱵᱟ ᱵᱟᱦᱟ᱾ ᱚᱱᱟᱭ ᱜᱚᱫ ᱟᱠᱟᱫᱟ᱾ ᱚᱱᱟᱭ ᱜᱚᱫ ᱟᱹᱜᱩ ᱟᱠᱟᱫᱟ᱾ ᱚᱱᱟ ᱧᱮᱞᱛᱮ ᱟᱨᱦᱚᱸ ᱢᱟᱭᱱᱚᱣᱟᱜ ᱢᱟᱭᱟᱝ ᱮ ᱩᱭᱦᱟᱹᱨ ᱟᱠᱟᱫᱟ ᱨᱟᱭᱥᱮᱱ᱾ ᱵᱚᱦᱚᱜ ᱵᱟᱭ ᱠᱟᱹᱢᱤ ᱟᱠᱟᱫ ᱛᱟᱭᱟ᱾ ᱢᱟᱲᱟᱝ ᱮ ᱫᱟᱹᱲ ᱟᱠᱟᱫᱟ ᱨᱮᱞ ᱨᱩᱯ ᱥᱮᱫ᱾ ᱚᱱᱟ ᱛᱟᱭᱚᱢ ᱠᱟᱹᱵᱷᱩᱨ ᱢᱮᱱᱛᱮ ᱫᱚᱱ ᱟᱠᱟᱫᱟ ᱚᱡᱚᱭ ᱜᱟᱰᱟ ᱫᱟᱜ ᱛᱮ᱾ ᱢᱮᱫ ᱥᱟᱢᱟᱝ ᱨᱮ ᱚᱱᱟ ᱧᱮᱞ ᱠᱟᱛᱮ ᱵᱟᱦᱟ ᱵᱟᱭ ᱵᱩᱡᱷᱟᱹᱣ ᱫᱟᱲᱮ ᱟᱠᱟᱫᱟ ᱪᱮᱫ ᱮ ᱪᱮᱠᱟᱭᱟ ᱪᱮᱫ ᱫᱚ ᱵᱟᱝ᱾ ᱫᱟᱹᱲ ᱟᱠᱟᱫ ᱟᱭ ᱟᱡ ᱦᱚᱸ ᱨᱮᱞ ᱯᱳᱞ ᱥᱮᱫ᱾ ᱥᱟᱢᱟᱝ ᱥᱮᱫ ᱠᱷᱚᱱ ᱩᱱᱨᱮ ᱵᱚᱞᱚ ᱦᱮᱡ ᱟᱠᱟᱱᱟ ᱢᱤᱫᱴᱟᱝ ᱨᱮᱞ ᱜᱟᱹᱰᱤ᱾ ᱵᱟᱭ ᱫᱤᱥᱟᱹ ᱫᱟᱲᱮ ᱟᱠᱟᱫᱟ ᱪᱮᱫ ᱮ ᱪᱮᱠᱟᱭᱟ, ᱚᱠᱟ ᱥᱮᱫᱚᱜ ᱟᱭ᱾ ᱩᱭᱦᱟᱹᱨ ᱜᱚᱫ ᱠᱮᱫᱟᱭ ᱚᱱᱟ ᱚᱡᱚᱭ ᱜᱟᱰᱟ ᱰᱷᱤᱯ ᱨᱮᱜᱮ ᱯᱟᱹᱦᱤᱞ ᱫᱷᱟᱣ ᱮ ᱧᱟᱯᱟᱢ ᱞᱮᱱᱟ ᱟᱨ ᱚᱱᱟ ᱚᱡᱚᱭ ᱜᱟᱰᱟ ᱰᱷᱤᱯ ᱨᱮᱜᱮ ᱟᱡ ᱴᱷᱮᱱ ᱠᱷᱚᱱ ᱡᱟᱭᱡᱩᱜᱽ ᱞᱟᱹᱜᱤᱫ ᱮ ᱫᱟᱱᱟᱝ ᱮᱱᱟ᱾ ᱵᱚᱦᱮᱞᱚᱜ ᱠᱟᱱ ᱛᱟᱦᱮᱸ ᱡᱤᱭᱚᱱ ᱨᱮᱱᱟᱜ ᱫᱩᱞᱟᱹᱲ ᱛᱟᱭ ᱫᱚ ᱥᱟᱶ᱾ ᱚᱱᱟᱛᱮ ᱟᱡ ᱦᱚᱸᱭ ᱯᱟᱸᱡᱟ ᱟᱠᱟᱫᱟ᱾ ᱯᱩᱞ ᱠᱷᱚᱱ ᱫᱚᱱ ᱟᱠᱟᱫᱟᱭ ᱠᱟᱹᱵᱷᱩᱨ ᱢᱮᱱᱛᱮ᱾ ᱱᱚᱣᱟ ᱜᱮ ᱚᱡᱚᱭ ᱜᱟᱰᱟ ᱰᱷᱤᱯ ᱨᱮᱭᱟᱜ ᱠᱟᱹᱦᱱᱤ ᱫᱚ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾